ᱢᱤᱫ ᱦᱚᱲ ᱠᱷᱟᱹᱛᱤᱨ, ᱢᱤᱫ ᱦᱚᱲ ᱠᱷᱟᱹᱛᱤᱨ ᱡᱩᱫᱤ ᱟᱢᱟᱜ ᱠᱟᱹᱢᱤ ᱟᱠᱚᱴᱚᱜ ᱠᱟᱱ ᱛᱟᱢᱟ, ᱩᱱᱤ ᱫᱚ ᱟᱨ ᱚᱠᱚᱭ ᱦᱚᱸᱭ ᱵᱟᱝ ᱠᱟᱱᱟ᱾ ᱢᱤᱫ ᱦᱚᱲ ᱠᱷᱟᱹᱛᱤᱨ ᱡᱩᱫᱤ ᱟᱢᱟᱜ ᱫᱟᱢᱟᱱ ᱚᱠᱛᱚ ᱯᱟᱨᱚᱢ ᱪᱟᱞᱟᱜ ᱠᱟᱱ ᱛᱟᱢᱟ, ᱩᱱᱤ ᱫᱚ ᱟᱨ ᱚᱠᱚᱭ ᱦᱚᱸᱭ ᱵᱟᱝ ᱠᱟᱱᱟ᱾ ᱡᱟᱦᱟᱸᱭ ᱠᱷᱟᱹᱛᱤᱨ ᱟᱢᱟᱜ ᱠᱩᱠᱢᱩ ᱟᱫᱷᱩᱨᱟ ᱜᱮ ᱛᱟᱦᱮᱸᱭᱮᱱ ᱛᱟᱢᱟ, ᱩᱱᱤ ᱫᱚ ᱟᱨ ᱚᱠᱚᱭ ᱦᱚᱸᱭ ᱵᱟᱝ ᱠᱟᱱᱟ᱾ ᱩᱱᱤ ᱫᱚ ᱩᱱᱤ, ᱡᱟᱦᱟᱸᱭ ᱟᱢ ᱡᱟᱹᱥᱛᱤᱢ ᱫᱩᱞᱟᱹᱲᱟᱭ ᱫᱚ, ᱡᱟᱦᱟᱸᱭ ᱟᱢ ᱵᱮᱥᱮᱢ ᱧᱟᱢᱮ ᱜᱮᱭᱟ, ᱩᱱᱤ ᱫᱚ ᱟᱢ ᱡᱟᱦᱟᱸᱭ ᱟᱫᱚᱜ ᱵᱟᱝ ᱥᱟᱱᱟ ᱢᱮᱭᱟ ᱱᱚᱣᱟ ᱫᱷᱟᱹᱨᱛᱤ ᱠᱷᱚᱱ᱾ ᱪᱮᱫ ᱵᱚᱭᱦᱟ, ᱱᱤᱛ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱤᱧ ᱚᱠᱚᱭᱟᱜ ᱠᱟᱛᱷᱟᱧ ᱢᱮᱢᱮᱱ ᱠᱟᱱᱟ? ᱟᱢ ᱢᱟᱥᱮ ᱢᱮᱱ ᱢᱮ, ᱚᱠᱚᱭ ᱡᱟᱹᱥᱛᱤᱢ ᱫᱩᱞᱟᱹᱲᱟᱭᱟ? ᱟᱢ ᱚᱠᱚᱭ ᱵᱮᱥᱮᱢ ᱧᱟᱢᱮ ᱜᱮᱭᱟ? ᱠᱟᱹᱢᱤ ᱞᱟᱸᱜᱟ ᱦᱚᱲᱢᱚ ᱨᱮ ᱢᱤᱫ ᱵᱮᱲᱟ ᱥᱩᱠᱮ ᱪᱟᱞᱟᱢᱟ, ᱩᱱᱤ ᱫᱚ ᱚᱠᱚᱭ? ᱚᱠᱚᱭ ᱩᱱᱤ ᱫᱚ? ᱚᱠᱚᱭᱟᱜ ᱠᱟᱛᱷᱟᱢ ᱩᱭᱦᱟᱹᱨ ᱮᱫᱟ ᱵᱚᱭᱦᱟ? ᱟᱢᱤᱡ ᱫᱩᱞᱟᱹᱲᱤᱭᱟᱹ? ᱵᱟᱦ ᱵᱚᱭᱦᱟ ᱵᱟᱦ, ᱟᱢᱟᱜ ᱠᱟᱛᱷᱟ ᱦᱤᱲᱤᱧ ᱠᱟᱛᱮᱫ ᱟᱨ ᱢᱤᱫ ᱦᱚᱲᱟᱜ ᱠᱟᱛᱷᱟᱢ ᱩᱭᱦᱟᱹᱨ ᱮᱫᱟ᱾ ᱚᱠᱚᱭ ᱡᱚᱜᱟᱣ ᱡᱚᱛᱚᱱ ᱠᱟᱜ ᱢᱮᱛᱮ ᱠᱷᱚᱡᱚᱜ ᱠᱟᱱᱟᱢ ᱥᱮᱫᱟᱭ ᱥᱚᱢᱯᱚᱛᱤ? ᱦᱚᱲ ᱧᱮᱞᱛᱮ ᱟᱢᱟᱜ ᱡᱤᱭᱚᱱᱮᱢ ᱵᱚᱦᱮᱞ ᱜᱤᱰᱤ ᱠᱟᱜ ᱠᱟᱱᱟ, ᱛᱟᱭᱱᱚᱢ ᱛᱮ ᱡᱤᱭᱚᱱᱮᱢ ᱯᱟᱸᱡᱟᱭᱮᱭᱟ, ᱩᱱ ᱫᱚ ᱡᱤᱭᱚᱱ ᱫᱚ ᱟᱹᱰᱤ ᱥᱟᱺᱜᱤᱧ ᱛᱮ ᱵᱚᱦᱮᱞ ᱪᱟᱞᱟᱣ ᱟᱠᱟᱱᱟ᱾ ᱟᱢ ᱩᱭᱦᱟᱹᱨ ᱢᱮ ᱵᱚᱭᱦᱟ ᱟᱢ, ᱤᱧ ᱫᱚ ᱟᱢᱟᱜ ᱠᱟᱛᱷᱟ ᱜᱤᱧ ᱢᱮᱢᱮᱱ ᱠᱟᱱᱟ᱾ ᱟᱢ ᱵᱮᱜᱚᱨ ᱟᱢᱟᱜ ᱡᱤᱭᱚᱱ ᱰᱷᱚᱸᱜᱟ ᱫᱚ ᱚᱠᱚᱭᱮ ᱞᱟᱜᱟᱭᱟ? ᱛᱟᱭᱱᱚᱢ ᱛᱮ ᱡᱤᱱᱫᱮᱜᱤ ᱡᱤᱱᱫᱮᱜᱤ ᱟᱛᱮᱢ ᱦᱚᱢᱚᱨ ᱡᱚᱝᱟ, ᱚᱠᱚᱭ ᱦᱚᱸ ᱵᱟᱝ ᱠᱚ ᱠᱩᱞᱤ ᱢᱮᱭᱟ, ᱟᱨ ᱟᱢᱤᱡ ᱫᱩᱞᱟᱹᱲᱤᱭᱟᱹ ᱟᱡ ᱟᱡ ᱛᱮᱭ ᱥᱟᱦᱟ ᱡᱚᱝᱟ᱾ ᱦᱚᱲᱟᱜ ᱵᱷᱩᱞ ᱫᱚ ᱟᱹᱰᱤ ᱟᱞᱜᱟᱛᱮᱢ ᱥᱩᱫᱷᱨᱟᱹᱣ ᱜᱚᱫᱟ, ᱟᱨ ᱟᱢᱟᱜ ᱵᱷᱩᱞ, ᱟᱢᱟᱜ ᱵᱷᱩᱞ ᱫᱚ ᱵᱷᱩᱞ ᱛᱮᱦᱚᱸ ᱵᱟᱢ ᱩᱭᱦᱟᱹᱨᱟ᱾ ᱡᱟᱹᱥᱛᱤ ᱢᱟᱹᱱᱢᱤᱭᱟᱜ ᱯᱨᱚᱵᱞᱮᱢ ᱢᱟ ᱚᱸᱰᱮ ᱜᱮᱛᱚ ᱵᱚᱭᱦᱟ, ᱟᱠᱚᱛᱮ ᱟᱠᱚ ᱟᱹᱰᱤ ᱢᱚᱦᱟᱱ ᱠᱚ ᱢᱚᱱᱮᱜᱼᱟ, ᱟᱨ ᱠᱟᱹᱢᱤ ᱛᱮᱢᱟ ᱚᱸᱡᱽᱨᱟ ᱠᱟᱹᱢᱤ ᱦᱚᱸ ᱪᱮᱫ ᱞᱮᱠᱟ ᱦᱚᱸ ᱵᱟᱝ ᱠᱚ ᱢᱚᱱᱮᱭᱟ᱾ ᱟᱫᱚ ᱱᱟᱯᱟᱭ ᱫᱚ ᱪᱤᱠᱟᱹᱛᱮᱢ ᱯᱟᱱᱛᱮ ᱧᱟᱢᱟ? ᱟᱢᱟᱜ ᱯᱟᱨᱚᱢ ᱟᱠᱟᱱ ᱫᱤᱱ ᱩᱭᱦᱟᱹᱨ ᱢᱮᱥᱮ, ᱟᱢ ᱠᱷᱟᱹᱛᱤᱨ ᱟᱢᱨᱮᱱ ᱟᱭᱳ ᱵᱟᱵᱟ ᱫᱤᱱ ᱥᱟᱨᱟ ᱠᱟᱹᱢᱤ ᱞᱟᱸᱜᱟ ᱠᱟᱛᱮ ᱚᱲᱟᱜ ᱠᱤᱱ ᱨᱩᱣᱟᱹᱲᱟ ᱟᱨ ᱠᱤᱱ ᱢᱮᱱᱟ, ᱟᱞᱟᱝ ᱨᱮᱱ ᱢᱟᱹᱭ ᱥᱮ ᱵᱟᱹᱵᱩ ᱚᱞᱚᱜ ᱯᱟᱲᱦᱟᱣ ᱥᱮᱬᱟ ᱠᱟᱛᱮ ᱢᱟᱨᱟᱝ ᱦᱚᱲᱮ ᱛᱮᱭᱟᱨᱚᱜᱼᱟ, ᱟᱹᱰᱤ ᱜᱟᱱ ᱴᱟᱠᱟ ᱯᱩᱭᱥᱟᱹᱭ ᱠᱟᱢᱟᱣᱟ ᱟᱨ ᱟᱵᱚ ᱚᱲᱟᱜ ᱨᱮ ᱡᱚᱢ ᱧᱩ ᱦᱚᱨᱚᱜ ᱵᱟᱸᱫᱮ ᱵᱟᱝ ᱵᱚᱱ ᱚᱵᱷᱟᱵᱚᱜᱼᱟ᱾ ᱟᱨ ᱟᱢ, ᱟᱢ ᱟᱭᱳ ᱵᱟᱵᱟ ᱢᱟ ᱥᱟᱺᱜᱤᱧ ᱨᱮᱱᱟᱜ ᱠᱟᱛᱷᱟ, ᱟᱢᱛᱮ ᱟᱢ ᱜᱮᱢ ᱦᱤᱲᱤᱧᱚᱜ ᱠᱟᱱᱟ, ᱟᱢᱟᱜ ᱠᱟᱛᱷᱟ ᱫᱚᱢ ᱦᱤᱲᱤᱧᱮᱫ ᱠᱟᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱟᱢ ᱵᱮᱜᱚᱨ ᱟᱢᱟᱜ ᱠᱟᱛᱷᱟ ᱫᱚ ᱜᱟᱹᱦᱤᱨ ᱛᱮ ᱚᱠᱚᱭ ᱜᱮ ᱵᱟᱝ ᱠᱚ ᱩᱭᱦᱟᱹᱨᱟ ᱵᱚᱭᱦᱟ᱾ ᱟᱢᱛᱮ ᱟᱢ ᱡᱩᱫᱤ ᱵᱟᱢ ᱫᱩᱞᱟᱹᱲᱚᱜᱼᱟ, ᱚᱠᱚᱭ ᱦᱚᱸ ᱵᱟᱝ ᱠᱚ ᱫᱩᱞᱟᱹᱲᱟᱢᱟ᱾ ᱢᱤᱫᱴᱟᱝ ᱠᱟᱛᱷᱟ ᱡᱤᱭᱚᱱ ᱵᱷᱳᱨ ᱩᱭᱦᱟᱹᱨ ᱫᱚᱦᱚᱭ ᱢᱮ, ᱟᱢ ᱴᱷᱮᱱ ᱠᱷᱚᱱ ᱡᱟᱦᱟᱸ ᱥᱟᱦᱟᱣ ᱟᱠᱟᱱᱟ, ᱚᱱᱟ ᱫᱚ ᱟᱢᱟᱜ ᱫᱚ ᱵᱟᱝ ᱛᱟᱦᱮᱸ ᱠᱟᱱᱟ᱾ ᱟᱢ ᱴᱷᱮᱱ ᱠᱷᱚᱱ ᱡᱟᱦᱟᱸᱭᱮ ᱥᱟᱦᱟᱣ ᱟᱠᱟᱱᱟ, ᱩᱱᱤ ᱫᱚ ᱟᱢ ᱞᱟᱹᱜᱤᱫ ᱫᱚ ᱵᱟᱝ ᱮ ᱡᱟᱱᱟᱢ ᱟᱠᱟᱱᱟ᱾ ᱡᱟᱦᱟᱸ ᱦᱩᱭ ᱟᱠᱟᱱᱟ, ᱱᱟᱯᱟᱭ ᱞᱟᱹᱜᱤᱫ ᱜᱮ ᱦᱩᱭ ᱟᱠᱟᱱᱟ, ᱟᱨ ᱡᱟᱦᱟᱸ ᱦᱩᱭᱩᱜᱼᱟ, ᱱᱟᱯᱟᱭ ᱜᱮ ᱦᱩᱭᱩᱜᱼᱟ᱾ ᱥᱟᱱᱟᱢ ᱡᱤᱣᱤᱭᱟᱱ ᱠᱚᱜᱮ ᱥᱤᱨᱡᱚᱱᱤᱭᱟᱹ ᱥᱤᱨᱡᱚᱱ ᱨᱮᱱᱟᱜ ᱫᱟᱲᱮ ᱫᱚᱭ ᱮᱢ ᱟᱠᱟᱫ ᱠᱚᱣᱟ ᱵᱚᱭᱦᱟ᱾ ᱟᱢ ᱴᱷᱮᱱ ᱦᱚᱸ ᱥᱤᱨᱡᱚᱱ ᱨᱮᱱᱟᱜ ᱫᱟᱲᱮ ᱫᱚ ᱢᱮᱱᱟᱜ ᱜᱮᱭᱟ᱾ ᱵᱟᱦᱟ ᱫᱟᱨᱮ ᱱᱚᱣᱟ ᱫᱚ ᱵᱟᱭ ᱩᱭᱦᱟᱹᱨᱟ ᱛᱤᱱᱟᱹᱜ ᱵᱟᱦᱟ ᱜᱚᱥᱚ ᱠᱟᱛᱮ ᱧᱩᱨ ᱜᱤᱰᱤᱭᱮᱱᱟ, ᱩᱱᱤ ᱩᱭᱦᱟᱹᱨᱟᱭ, ᱫᱤᱱ ᱜᱮ ᱱᱟᱣᱟ ᱵᱟᱦᱟ ᱯᱷᱩᱴᱟᱹᱣ ᱦᱩᱭᱩᱜ ᱛᱤᱧᱟᱹ᱾ ᱟᱢᱛᱮ ᱟᱢ ᱩᱨᱩᱢᱚᱜ ᱢᱮ ᱵᱚᱭᱦᱟ, ᱟᱢ ᱛᱤᱥ ᱦᱚᱸ ᱥᱤᱠᱷᱱᱟᱹᱛ ᱟᱞᱚᱢ ᱵᱟᱹᱜᱤᱱᱟ᱾ ᱩᱱᱤ ᱢᱤᱫ ᱦᱚᱲ ᱠᱷᱟᱹᱛᱤᱨ, ᱩᱱᱤ ᱢᱤᱫ ᱦᱚᱲ ᱠᱷᱟᱹᱛᱤᱨ ᱟᱢᱟᱜ ᱛᱟᱲᱟᱢ ᱰᱟᱦᱟᱨ ᱫᱚ ᱟᱞᱚᱢ ᱠᱮᱪᱮᱫ ᱛᱟᱢᱟ, ᱟᱨ ᱵᱟᱝᱠᱷᱟᱱ ᱥᱟᱨᱟ ᱡᱤᱭᱚᱱ ᱨᱟᱜ ᱦᱚᱢᱚᱨ ᱦᱩᱭ ᱟᱢᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾